ᱯᱟᱸᱪᱚᱨᱚᱜ ᱠᱟᱱ ᱛᱟᱞᱮᱭᱟ, ᱠᱩᱨᱩᱢᱩᱴᱩ ᱛᱮᱞᱮ ᱫᱷᱩᱨᱟᱹᱣ ᱠᱟᱱᱟ᱾ ᱱᱚᱜᱼᱚᱭ ᱚᱲᱟᱜ ᱤᱧ ᱯᱚᱛᱟᱣ ᱮᱫᱟ᱾ ᱱᱚᱣᱟ ᱫᱚ ᱠᱟᱱᱟ ᱯᱩᱸᱲ ᱦᱟᱥᱟ᱾ ᱪᱚ, ᱦᱮᱸ, ᱦᱮᱡ ᱱᱟᱞᱮ᱾ ᱦᱮᱸ, ᱟᱯᱮ? ᱵᱟᱹᱫᱽ ᱫᱚᱞᱮ ᱤᱨ ᱪᱟᱵᱟ, ᱵᱟᱹᱫᱽ ᱫᱚᱞᱮ ᱤᱨ ᱪᱟᱵᱟ ᱟᱠᱟᱫᱟ, ᱟᱹᱣᱨᱤ ᱞᱮ ᱟᱹᱜᱩᱭᱟ᱾ ᱦᱮᱸ, ᱟᱢ ᱜᱮ? ᱵᱩᱱᱩ᱾ ᱫᱮᱞᱟ, ᱚᱲᱟᱜ ᱵᱚᱞᱚ ᱞᱮᱱ᱾ ᱭᱮᱥ᱾ ᱱᱚᱣᱟ ᱫᱚ ᱵᱟᱝ, ᱭᱮᱥ᱾ ᱢᱟᱱᱟ᱾ ᱪᱮᱠᱟᱭᱮᱱᱟᱢ ᱥᱮ ᱵᱟᱝ? ᱵᱚᱸᱜᱟ, ᱱᱚᱢᱚᱞᱟᱭ ᱢᱮ, ᱱᱚᱢᱚᱞᱟᱭ ᱢᱮ, ᱱᱚᱢᱚᱞᱟᱭ ᱢᱮ, ᱱᱚᱰᱮ ᱠᱷᱚᱡ ᱜᱮ ᱱᱚᱢᱚᱞᱟᱭ ᱢᱮ, ᱱᱚᱰᱮ ᱠᱷᱚᱡ ᱜᱮ, ᱱᱚᱰᱮ ᱠᱷᱚᱡ ᱜᱮ, ᱱᱚᱰᱮ ᱠᱷᱚᱡ ᱜᱮ᱾ ᱳᱭ, ᱦᱚᱸᱜᱼᱚᱭ ᱞᱮ ᱧᱮᱞ ᱮᱫᱟ᱾ ᱦᱮᱸ, ᱯᱟᱛᱟ ᱞᱮ ᱧᱮᱞ ᱮᱫᱟ᱾ ᱫᱮᱞᱟ, ᱫᱮᱞᱟ, ᱫᱮᱞᱟ᱾ আগের ব্যবসা লয়, ঘুরে আবার কি ব্যাপার? ᱚᱠᱟᱭᱮᱱᱟ, ᱚᱠᱟᱭᱮᱱᱟ, ᱚᱠᱟᱭᱮᱱᱟ? ᱚᱠᱚᱭ? ᱤᱱᱟᱹ? ᱚᱲᱟᱜ ᱫᱚ᱾ ᱪᱚ, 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 ᱚᱠᱟᱴᱷᱮᱡ, ᱚᱠᱟᱴᱷᱮᱡ? ᱟᱞᱚᱢ ᱚᱨᱤᱧᱟ᱾ ᱪᱮᱫ ᱦᱟᱛᱟᱣᱟ? ᱵᱟᱵᱟ, ᱟᱫᱚᱜ ᱠᱟᱱ ᱫᱚᱢ ᱵᱩᱱᱩ ᱟᱢ ᱫᱚ᱾ ᱢᱟ, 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 ᱪᱮᱫ ᱮᱢ ᱦᱟᱛᱟᱣᱟ ᱞᱟᱹᱭ ᱢᱮ᱾ ᱪᱮᱫ? ᱵᱩᱱᱩ ᱟᱨ ᱩᱱᱤ ᱫᱚ? ᱚᱱᱟ ᱪᱟᱹᱞᱩᱜ ᱠᱟᱱᱟ, ᱪᱟᱹᱞᱩᱜ ᱠᱟᱱᱟ᱾ ᱟᱢ ᱜᱟᱹᱰᱤ ᱦᱟᱛᱟᱣ? ᱜᱟᱹᱰᱤ, ᱜᱟᱹᱰᱤ ᱠᱤᱱ ᱦᱟᱛᱟᱣ ᱞᱟᱹᱜᱤᱫ᱾ ᱢᱟ, ᱚᱠᱟᱴᱟᱜ ᱜᱟᱹᱰᱤ ᱵᱮᱱ ᱦᱟᱛᱟᱣᱟ? ᱟᱭ, ᱟᱭ᱾ ᱚᱠᱟᱴᱟᱜ, ᱚᱠᱟᱴᱟᱜ, ᱚᱠᱟᱴᱟᱜ? ᱟᱞᱚᱢ ᱚᱨᱮᱧᱟ᱾ ᱪᱟᱣᱢᱤᱱᱮ ᱡᱚᱢ ᱫᱟ᱾ ᱟᱨ ᱱᱩᱠᱩ ᱮᱠ, ᱫᱩᱭ, ᱛᱤᱱ, ᱪᱟᱨ, ᱯᱟᱸᱪ᱾ ᱯᱟᱸᱪ ᱡᱚᱱ ᱱᱚᱰᱮ ᱢᱮᱱᱟᱜ ᱠᱚᱣᱟ᱾ ᱟᱨ ᱟᱨ ᱵᱟᱨ ᱦᱚᱲ ᱫᱚ ᱚᱠᱟ ᱥᱮᱫ ᱨᱮᱪᱚᱝ, ᱛᱤᱱᱟᱹᱜ ᱜᱟᱱ ᱜᱤᱫᱽᱨᱟᱹ᱾ ᱵᱩᱱᱩ ᱧᱮᱞ ᱯᱮ ᱪᱤᱠᱟᱹᱭ ᱡᱚᱢ ᱫᱟ᱾ যা, যা, তাহলে যা, আবার যা, কিছু সময় যা। দেরি হয়তো আমি ওই তো করে দেবো। ᱮ ᱵᱩᱱᱩ, ᱱᱚᱛᱮ ᱠᱚᱭᱚᱜ ᱢᱮᱥᱮ᱾ ᱱᱚᱛᱮ ᱱᱚᱝᱠᱟ ᱵᱟᱹᱯᱩ ᱢᱮᱱᱟᱭᱟ, ᱵᱟᱹᱯᱩ ᱠᱷᱚᱡ ᱠᱟᱹᱴᱤᱡ ᱵᱟᱹᱯᱩ, ᱵᱟᱹᱯᱩ ᱨᱮᱱ ᱵᱚᱭᱦᱟ ᱪᱟᱣᱢᱤᱱᱮ ᱡᱚᱢ ᱫᱟ ᱩᱱᱤ ᱦᱚᱸ᱾ ᱱᱤᱛᱚᱜ ᱫᱚ ᱵᱟᱡᱟᱜ ᱠᱟᱱᱟ ᱥᱮᱛᱟᱜ 6:30, ᱛᱩᱯᱩ ᱵᱚᱱ ᱧᱟᱢ ᱫᱟ ᱥᱮ᱾ ᱦᱟᱹᱠᱩ ᱞᱮ ᱥᱟᱵ ᱠᱚᱣᱟ ᱟᱞᱮᱭᱟᱜ ᱢᱟᱨᱟᱝ ᱠᱚᱡ ᱜᱟᱹᱰᱭᱟᱹ ᱨᱮ, ᱵᱟᱸᱫᱷ᱾ ᱵᱟᱸᱫᱷ ᱫᱚ ᱵᱟᱝ ᱠᱟᱱᱟ, ᱚᱸᱰᱮ ᱦᱟᱥᱟ ᱞᱮ ᱤᱫᱤ ᱞᱮᱫᱟ ᱛᱚ, ᱟᱫᱚ ᱰᱚᱵᱷᱟᱜ ᱵᱮᱱᱟᱣ ᱠᱟᱱᱟ, ᱦᱟᱹᱠᱩ ᱞᱮ ᱟᱲᱟᱜ ᱠᱟᱜ ᱠᱚᱣᱟ᱾ ᱫᱮᱠᱷᱤ ᱛᱤᱱᱟᱹᱜ ᱞᱟᱹᱴᱩ ᱞᱟᱹᱴᱩ ᱠᱚ ᱦᱟᱨᱟ ᱟᱠᱟᱱᱟ᱾ ᱛᱚ ᱫᱟᱫᱟ ᱛᱮ ᱟᱨ ᱵᱟᱵᱟ ᱛᱮ ᱟᱬᱜᱚ ᱠᱟᱱᱟ ᱠᱤᱱ᱾ ᱥᱤᱨᱡᱚᱱ! ᱟᱨᱚ ᱱᱤᱛᱚᱜ ᱠᱚ ᱪᱟᱞᱟᱜᱼᱟ, ᱦᱟᱹᱠᱩ ᱠᱚ ᱫᱚᱱ ᱫᱟ᱾ ᱚᱱᱛᱮᱧ ᱤᱫᱤᱭᱟ ᱛᱟᱢᱟ᱾ ᱮᱠᱮᱱ ᱩᱱᱠᱩ ᱦᱟᱹᱠᱩ ᱜᱮ ᱢᱮᱱᱟᱜ ᱠᱚᱣᱟ᱾ ᱫᱚ ᱦᱟᱹᱠᱩ, ᱟᱢ ᱫᱚ ᱢᱟᱨᱟᱝ ᱵᱟᱹᱱᱩᱜ ᱛᱟᱢᱟ, ᱪᱟᱞᱟᱜ ᱢᱮ᱾ ᱳᱭ! ᱦᱮᱸ ᱛᱚ, ᱫᱚ ᱫᱟᱹᱛᱟᱹᱱᱤ ᱪᱟᱞᱟᱜ ᱯᱮ᱾ ᱚᱠᱟ ᱛᱮᱯᱮ ᱪᱟᱞᱟᱜᱼᱟ? ᱠᱟᱛᱞᱟ ᱧᱟᱢᱚᱜ ᱯᱮ᱾ ᱛᱤᱱᱟᱹᱜ ᱨᱮᱭᱟᱲ ᱠᱟᱱᱟ᱾ ᱮ ᱴᱩᱠᱩ, ᱚᱠᱟᱨᱮ ᱜᱩᱰᱩᱢ ᱜᱚᱡ ᱠᱮᱫᱮᱭᱟ? ᱟᱢ ᱤᱧ ᱥᱟᱵ ᱠᱚᱣᱟ ᱱᱟ᱾ ᱟᱢ ᱛᱚᱧᱟ᱾ ᱟᱢ ᱥᱟᱵ ᱠᱚᱢᱮ᱾ ᱤᱧ ᱟᱬᱜᱚ ᱞᱮᱱ ᱜᱤᱧ ᱥᱟᱵ ᱠᱚᱣᱟ᱾ ᱢᱟᱱᱮ ᱦᱟᱱᱮ ᱪᱮᱛᱟᱱ, ᱦᱟᱱᱮ ᱞᱟᱹᱴᱩᱭᱤᱡ ᱜᱮ ᱫᱟᱹᱲ ᱠᱮᱫ ᱪᱚ, ᱪᱤᱠᱟᱹ ᱠᱮᱫ ᱪᱚ᱾ ᱞᱟᱹᱴᱩᱭᱤᱡ ᱚᱱᱛᱮ ᱨᱮ ᱞᱟᱲᱟᱣ ᱠᱮᱫᱟᱭ᱾ ᱩᱱᱠᱩ ᱰᱟᱹᱲᱠᱟᱹ ᱫᱚ ᱞᱟᱜ ᱠᱚ᱾ ᱩᱱᱠᱩ ᱫᱚᱠᱚ ᱛᱟᱦᱮᱸ ᱦᱚᱪᱚ ᱠᱟᱱ᱾ ᱚᱱᱛᱮ ᱞᱟᱦᱟ ᱧᱚᱜ ᱢᱮ, ᱞᱟᱦᱟ ᱧᱚᱜ ᱢᱮ ᱪᱩᱴᱤ᱾ ᱢᱟ ᱴᱚᱠᱚ ᱦᱟᱞᱟᱝ ᱠᱚ᱾ ᱦᱮᱸ, ᱢᱟ᱾ ᱵᱟᱹᱦᱩ ᱦᱟᱸᱜ ᱩᱛᱩᱭ ᱮᱢᱟᱢᱟ᱾ ᱩᱛᱩ ᱮᱢᱟᱭ ᱢᱮ᱾ ᱟᱹᱰᱤ ᱵᱷᱟᱹᱞᱤ ᱠᱟᱱᱟ᱾ ᱮᱠᱮᱱ ᱜᱞᱟᱥ ᱠᱟᱯ᱾ ᱨᱟᱠᱟᱵ ᱧᱚᱜ ᱠᱚ᱾ ᱳ ᱵᱟ᱾ ᱩᱱᱤ ᱜᱞᱟᱥ ᱠᱟᱯ᱾ ᱛᱤᱱᱟᱹᱜ ᱜᱟᱱ ᱠᱚ ᱡᱷᱟᱹᱞᱤ ᱞᱮᱱᱟ᱾ ᱞᱟᱹᱴᱩᱭᱤᱡ ᱫᱚ ᱵᱟᱹᱱᱩᱭᱟ? ᱚ᱾ ᱢᱟ ᱴᱚᱠᱟ, ᱦᱟᱸᱰᱮ ᱞᱟᱹᱴᱩᱭᱤᱡ ᱢᱮᱱᱟᱭ, ᱵᱷᱩᱲ ᱵᱷᱩᱲᱟᱹᱣ ᱮᱫᱟᱭ᱾ ᱚᱱᱮ ᱚᱸᱰᱮ, ᱚᱱᱮ ᱚᱸᱰᱮ᱾ ᱦᱩᱭᱩᱜ ᱠᱚ ᱡᱟᱹᱱᱤᱡ᱾ ᱮ ᱴᱩᱠᱩ, ᱪᱷᱩᱴᱩ, ᱟᱞᱚᱢ ᱦᱟᱹᱛᱲᱟᱹᱣ ᱠᱚᱣᱟ, ᱫᱟᱜ ᱵᱚᱰᱮᱜᱼᱟ᱾ ᱢᱟ ᱪᱷᱩᱴᱩ᱾